ᱥᱟᱨ ᱪᱷᱟᱲᱚ᱾ ᱛᱷᱚᱲᱟ ᱤᱱᱟᱹ ᱰᱷᱚᱠᱮ ᱢᱟᱥᱴᱟᱨ᱾ ᱟᱨᱮ, ᱟᱨᱮ᱾ ᱴᱷᱮᱞᱟ ᱯᱮᱞᱟ᱾ ᱠᱚᱲᱟ ᱠᱚ ᱫᱟᱹᱲᱤᱭᱟ, ᱫᱟᱹᱲ ᱢᱚᱡᱟ ᱵᱩᱡᱷᱟᱹᱜ ᱠᱟᱱᱟ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱤᱧ ᱵᱷᱟᱹᱭ ᱯᱟᱞᱮ ᱱᱟᱯᱟᱭ ᱨᱮᱜᱮ ᱢᱮᱱᱟᱜ ᱯᱮᱭᱟ᱾ ᱟᱨ ᱛᱮᱦᱮᱧ ᱫᱚ ᱱᱟᱦᱟᱜ ᱤᱧ ᱦᱚᱸ ᱥᱯᱳᱨᱴ ᱧᱮᱞᱤᱧ ᱥᱮᱱ ᱧᱚᱜᱚᱜ ᱠᱟᱱᱟ ᱟᱞᱮ ᱟᱹᱛᱩ ᱥᱩᱨ ᱜᱮ, ᱮᱫᱮᱞ ᱯᱮᱰᱟ ᱱᱟᱦᱟᱜ᱾ ᱜᱟᱯᱟ ᱯᱟᱞᱮᱱ ᱰᱨᱟᱢᱟ ᱢᱮᱱᱟᱜᱼᱟ, ᱛᱮᱦᱮᱧ ᱫᱚ ᱯᱷᱟᱥᱴ ᱦᱤᱞᱳᱜ ᱠᱟᱱᱟ ᱱᱟᱦᱟᱜ᱾ ᱟᱨ ᱮᱠᱡᱟᱢ ᱠᱚᱛᱮᱧ ᱪᱟᱹᱞᱩ ᱧᱚᱜ ᱠᱟᱱᱟ, ᱮᱱᱠᱷᱟᱱ ᱫᱚ ᱡᱟᱦᱟᱸ ᱯᱷᱚᱲᱚ ᱨᱮ ᱪᱮ ᱵᱷᱤᱰᱤᱭᱳ ᱠᱚᱧ ᱵᱮᱱᱟᱣ ᱠᱟᱜ ᱠᱟᱱᱟ᱾ ᱟᱨ 4ᱴᱟ ᱵᱟᱡᱟᱣ ᱜᱚᱫᱚᱜ ᱠᱟᱱᱟ, ᱱᱟᱥᱮ ᱱᱟᱥᱮ ᱧᱤᱫᱟᱹ ᱜᱚᱫᱚᱜ ᱠᱟᱱᱟ ᱱᱟᱦᱟᱜ ᱛᱟᱵᱚᱱ᱾ ᱧᱮᱞ ᱫᱟᱲᱮᱭᱟᱜ ᱠᱟᱱ ᱜᱮᱭᱟ ᱵᱚᱱ, ᱥᱩᱨᱡᱚ ᱠᱤᱨᱚᱬ ᱦᱚᱸ ᱟᱹᱰᱤ ᱪᱮᱦᱨᱟ ᱧᱮᱞᱚᱜ ᱠᱟᱱ ᱫᱚ, ᱱᱮᱪᱟᱨᱟᱞ, ᱟᱹᱰᱤ ᱱᱟᱯᱟᱭ᱾ ᱱᱮᱪᱟᱨᱟᱞ is beautiful ᱪᱮ ᱪᱮᱫ ᱠᱚᱠᱚ ᱢᱮᱱᱟ᱾ ᱟᱨ ᱫᱮᱞᱟ, ᱥᱯᱳᱨᱴ ᱴᱟᱺᱰᱤ ᱨᱮᱜᱮ ᱵᱚᱱ ᱧᱟᱯᱟᱢ ᱞᱮᱱ ᱜᱮ᱾ ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ᱾ ᱫᱮᱞᱟ, let's ᱜᱳ᱾ ᱜᱟᱹᱰᱤ ᱠᱚ ᱦᱟᱱᱮ ᱛᱮᱧ ᱧᱮᱞᱮᱫᱼᱟ ᱯᱮ ᱪᱮ᱾ ᱥᱮᱴᱮᱨ ᱮᱱᱟ, ᱧᱮᱞᱮᱫᱼᱟ ᱵᱚᱱ ᱵᱩᱨᱩ ᱫᱤᱥᱚᱢ ᱫᱷᱟᱨᱟ, ᱟᱞᱮ ᱟᱹᱛᱩ ᱥᱩᱨ ᱫᱷᱟᱨᱟ ᱠᱟᱱᱟ ᱱᱚᱣᱟ ᱠᱚᱫᱚ ᱱᱟᱦᱟᱜ᱾ ᱟᱨ ᱛᱮᱦᱮᱧ ᱫᱚ ᱱᱟᱦᱟᱜ ᱯᱷᱟᱥᱴ ᱫᱤᱱ ᱠᱟᱱᱟ, ᱪᱮᱫ ᱞᱮᱠᱟ ᱪᱮᱫ ᱠᱚᱠᱚ ᱤᱭᱟᱹᱭᱟ ᱵᱟᱵᱚᱱ ᱵᱟᱲᱟᱭ ᱜᱚᱫ ᱠᱟᱜᱼᱟ᱾ ᱟᱨ ᱫᱮᱞᱟ ᱚᱱᱛᱮ ᱜᱮᱵᱚᱱ ᱪᱟᱞᱟᱣ ᱞᱮᱱ ᱜᱮ, ᱥᱮᱴᱮᱨ ᱮᱱᱟ ᱵᱚᱱ ᱱᱚᱣᱟ᱾ ᱫᱮᱞᱟ ᱚᱱᱛᱮ ᱜᱮ ᱪᱟᱞᱟᱣ ᱦᱩᱭᱩᱜᱼᱟ᱾ ᱫᱟᱜ ᱴᱟᱝᱠᱤ ᱪᱮᱛᱟᱱ ᱨᱮ ᱪᱚᱸᱜᱟ ᱠᱚ ᱞᱟᱜᱟᱣ ᱠᱟᱜᱼᱟ, ᱚᱱᱛᱮ ᱜᱟᱹᱰᱤ ᱵᱟᱠᱚ ᱠᱷᱟᱹᱲ ᱦᱚᱪᱚᱣᱟᱜ ᱠᱟᱱᱟ᱾ ᱱᱚᱛᱮ ᱠᱷᱚᱱ ᱮᱴᱟᱜ ᱥᱮᱱ ᱤᱧ ᱤᱫᱤ ᱠᱟᱫᱟ ᱜᱟᱹᱰᱤ, ᱵᱩᱡᱷᱟᱹᱣ ᱪᱮ? ᱩᱱᱠᱩ ᱠᱚᱲᱟ ᱠᱚ ᱤᱭᱟᱹ ᱠᱟᱱ ᱦᱟᱸᱜ ᱜᱷᱟᱴᱚ, ᱟᱨ ᱯᱟᱲᱟ ᱫᱚ ᱱᱚᱛᱮ ᱫᱷᱟᱨᱟ ᱦᱩᱭᱩᱜ ᱠᱟᱱᱟ ᱛᱟᱵᱚᱱ᱾ ᱤᱱᱟᱹᱜ ᱵᱷᱤᱲ ᱠᱚᱫᱚ ᱵᱟᱹᱱᱩᱜᱼᱟ, ᱵᱷᱤᱲ ᱠᱚᱫᱚ ᱡᱟᱹᱥᱛᱤ ᱫᱚ ᱵᱟᱹᱱᱩᱜᱼᱟ ᱱᱟᱦᱟᱜ ᱛᱟᱵᱚᱱ᱾ ᱧᱮᱞᱮᱫᱼᱟ ᱯᱮ ᱪᱮ? ᱠᱷᱟᱹᱞᱤ ᱮᱥᱮ ᱫᱷᱟᱨᱟ ᱢᱮᱱᱟᱜᱼᱟ᱾ ᱱᱟᱯᱟᱭ ᱵᱟᱭ ᱵᱩᱡᱷᱟᱹᱣ ᱫᱷᱟᱨᱟ ᱠᱟᱱᱟ, ᱠᱷᱟᱥ ᱫᱷᱟᱨᱟ ᱵᱟᱭ ᱵᱩᱡᱷᱟᱹᱜ ᱠᱟᱱᱟ᱾ ᱛᱮᱦᱮᱧ ᱫᱚ ᱵᱷᱤᱲ ᱵᱟᱠᱚ ᱵᱷᱤᱲᱚᱜᱼᱟ ᱡᱟᱹᱥᱛᱤ᱾ କୌଣସି ଝିଅ ପିଲାମାନେ ଭାଗ ନେବା ପାଇଁ ଚାହାନ୍ତି, ଯଥାଶୀଘ୍ର ପଳେଇ ଆସନ୍ତୁ। ୱିଦିନ୍ 1 ମିନିଟ୍ସ ଭିତରେ, ନହେଲେ ଆମେ ଷ୍ଟାର୍ଟ କରିବୁ, କାରଣ ସେପଟେ ଅନ୍ଧାର ହେଇଯାଉଛି, ଆପଣଙ୍କର ଅସୁବିଧା ହେବ, ପ୍ରଶ୍ନପତ୍ର ଠିକ୍ ସେ ପଢ଼ିପାରିବ। ᱮᱦᱮ, ᱯᱟᱞᱴᱤᱭᱮᱱᱟ᱾ ଜିକେ ଟେଷ୍ଟ ବାଳକମାନଙ୍କର ଚାଲିଥିଲା, ଖାତା ଦେଖା ଶୀଘ୍ର ସାରି ଦିଅନ୍ତୁ, ରେଜଲ୍ଟ ଆମକୁ ଦିଅନ୍ତୁ। ᱯᱟᱞᱴᱤᱭᱮᱱᱟᱭ, ᱯᱟᱞᱴᱤᱭᱮᱱᱟᱭ᱾ ᱮᱢᱟᱭ ᱯᱮᱭᱟ, ᱡᱤᱠᱮ ᱨᱮᱫᱚ ᱮᱢᱟ ᱠᱚᱣᱟ ᱠᱚ ᱡᱚᱛᱚ᱾ ᱡᱚᱛᱚ ᱦᱚᱲ ᱠᱚ ᱧᱟᱢᱟ᱾ ଆଜି ᱩᱱᱠᱩ ᱠᱚ ᱵᱚᱞᱚᱭᱮᱱᱟ ᱡᱤᱠᱮ ᱴᱮᱥᱴ᱾ ᱟᱨ ଆମ ବାମନଘାଟ ଯୁବ ସଂଘ ବେଲଗଡ଼ା ଆନୁକୂଲ୍ୟରେ ᱱᱚᱛᱮᱱᱟᱜ ᱦᱚᱲ ᱠᱚ ᱢᱮᱱᱟᱜ ᱵᱟᱲᱟ ᱠᱚᱣᱟ, ପଞ୍ଚବାର୍ଷିକ ᱟᱹᱰᱤ ᱠᱚᱢ᱾ କ୍ରୀଡ଼ାର ଶେଷ ପର୍ଯ୍ୟାୟର ଖେଳ। ᱱᱚᱛᱮ ᱠᱩᱲᱤ ᱠᱚ ᱢᱮᱱᱟᱜ ଆପଣ ସମସ୍ତ ମାନଙ୍କୁ ନବବର୍ଷର ଅଭିନନ୍ଦନ ଜଣାଇ ଆରମ୍ଭ କରୁଥିଲୁ। ଏବେ ପୁଣି ନିମନ୍ତ୍ରଣ ବାରିପଦା ଛୁଟି ଆସିଛି ବାବା ଗଲେଶ୍ୱର ଗାୟକ ଭାକୁଲ, ବାବା ଗଲେଶ୍ୱର ଗାୟକ ଭାକୁଲ, ᱡᱩᱨᱤ ᱛᱤᱠᱮ ᱡᱚᱭᱠᱟ 12 ᱵᱩᱨᱩ ᱯᱟᱨᱚᱢ ᱨᱮ᱾ ଆପଣମାନେ ଦେଖନ୍ତୁ, ଆପଣ ଦେଖିବା ସଙ୍ଗେ ସଙ୍ଗେ ଆପଣଙ୍କର ସପରିବାର ବର୍ଗକୁ ଦେଖିବାର ସୁଯୋଗ ଦିଅନ୍ତୁ ଏବଂ ᱥᱮᱴᱮᱨᱚᱜ ᱠᱟᱱ ᱜᱮᱭᱟ ᱠᱚ ᱭᱟ ᱢᱟ᱾ ସେମାନଙ୍କୁ ଅନୁରୋଧ। ᱵᱟᱵᱟ ᱵᱷᱤᱲ ᱠᱚᱢᱟ ᱠᱚᱢ ᱥᱚᱢ ᱜᱮ ᱵᱷᱤᱲ ᱫᱚ, ᱚᱵᱚᱥᱥᱚ ᱡᱟᱹᱥᱛᱤ ᱵᱟᱝᱟ᱾ ᱟᱨ ᱡᱟᱦᱟᱸ ᱪᱮ ᱰᱨᱟᱢᱟ ᱫᱚ ᱱᱚᱰᱮ ᱦᱩᱭᱩᱜᱼᱟ ᱛᱟᱵᱚᱱ, ᱰᱨᱟᱢᱟ ᱠᱟᱛᱷᱟ ᱫᱚ ᱱᱚᱰᱮ ᱦᱩᱭᱩᱜᱼᱟ᱾ ᱱᱚᱜᱼᱚᱭ ᱱᱚᱣᱟ ᱜᱚᱰᱟ ᱱᱚᱛᱮ ᱧᱮᱞᱮᱫᱼᱟ ᱯᱮ ᱪᱮ, ᱜᱟᱹᱰᱤ ᱠᱚ ᱟᱹᱜᱩ ᱟᱠᱟᱱᱟ᱾ ᱜᱟᱹᱰᱤ ᱠᱚᱯᱮ ᱧᱮᱞᱮᱫᱼᱟ ᱪᱮ, ᱴᱮᱱᱴ ᱦᱟᱣᱩᱥ᱾ ᱟᱨ ᱱᱚᱜᱼᱚᱭ ᱱᱚᱰᱮ ᱱᱟᱦᱟᱜ ᱰᱨᱟᱢᱟ ᱦᱩᱭᱩᱜᱼᱟ, ᱱᱚᱜᱼᱚᱭ ᱱᱚᱣᱟ ᱜᱚᱰᱟ ᱨᱮᱜᱮ᱾ ᱟᱨ ᱛᱤᱱ ᱠᱚᱨᱮ ᱱᱟᱦᱟᱜ ᱠᱚ ᱥᱟᱡᱟᱣ ᱥᱟᱯᱲᱟᱣ ᱜᱚᱫᱟ, ᱦᱚᱲ ᱠᱚᱢᱟ ᱤᱱᱟᱹᱜ ᱵᱟᱠᱚ ᱧᱮᱞᱚᱜ ᱠᱟᱱᱟ᱾ ᱯᱷᱤᱨ ᱵᱷᱤ ᱱᱟᱦᱟᱜ ᱱᱚᱰᱮ ᱰᱨᱟᱢᱟ ᱦᱩᱭᱩᱜᱼᱟ ᱛᱟᱵᱚᱱ᱾ ᱟᱨ ᱜᱟᱛᱮ ᱛᱤᱧ ᱠᱚ ᱡᱟᱢᱟᱭ ᱠᱟᱱᱟ, ᱪᱮᱫ ᱞᱮᱠᱟ ᱫᱷᱟᱨᱟ ᱪᱚ, ᱠᱚᱰᱟ ᱫᱷᱟᱨᱟ᱾ ᱟᱨ ᱯᱷᱟᱥᱴ ᱴᱟᱭᱤᱢ ᱫᱷᱟᱨᱟ ᱜᱮ ᱱᱟᱦᱟᱜ ᱠᱚ ᱟᱹᱜᱩ ᱟᱠᱟᱫ ᱛᱟᱵᱚᱱ᱾ ᱟᱨ ᱱᱮ ᱧᱮᱞᱮᱫ ᱯᱮ ᱡᱮ ᱫᱩᱨᱜᱟ ᱴᱮᱱᱴ ᱦᱟᱣᱩᱥ ᱠᱟᱱᱟ ᱱᱟᱦᱟᱜ᱾ ᱟᱨ ᱱᱩᱠᱩ ᱱᱟᱦᱟᱜ ᱤᱭᱟᱹ ᱵᱟᱞᱟ ᱰᱨᱟᱢᱟ, ᱟᱨ ᱴᱮᱱᱴ ᱠᱚᱫᱚ ᱟᱠᱚᱣᱟᱜ ᱜᱮ ᱯᱟᱞᱮᱱ ᱪᱮ ᱟᱞᱟᱜᱽ ᱟᱞᱟᱜᱽ ᱠᱚᱠᱚ ᱛᱟᱦᱮᱱᱟ, ᱚᱱᱟ ᱵᱟᱵᱚᱱ ᱢᱮᱱ ᱫᱟᱲᱮᱭᱟᱜᱼᱟ᱾ ᱟᱫᱷᱟᱱ ᱠᱚᱫᱚ ᱟᱠᱚ ᱜᱮ ᱟᱨ ᱟᱫᱷᱟᱱ ᱠᱚᱫᱚ ᱟᱞᱟᱜᱽ ᱜᱮᱠᱚ ᱛᱟᱦᱮᱱᱟ᱾ ᱧᱮᱞᱮᱫᱼᱟ ᱯᱮ ᱪᱮ? ᱢᱮᱡᱤᱠ ᱪᱮᱭᱟᱨ ᱦᱩᱭᱩᱜ ᱞᱟᱹᱜᱤᱫ, ᱢᱮᱡᱤᱠ ᱪᱮᱭᱟᱨ᱾ ᱥᱟᱦᱩ ᱢᱟᱥᱴᱟᱨ ᱩᱱᱤ᱾ ᱡᱟᱯᱟᱜ ᱡᱟᱯᱟᱜ ᱯᱮ ᱮᱢ ᱵᱟᱲᱟ ᱠᱚᱣᱟ᱾ ᱫᱟᱹᱲ ᱠᱚ ᱮᱦᱚᱵ ᱟᱰᱚᱠ ᱠᱮᱫ᱾ ᱫᱟᱹᱲ ᱠᱮᱭᱟ ᱠᱚ, ᱫᱟᱹᱲ ᱠᱮᱭᱟ ᱠᱚ, ᱯᱷᱟᱥᱴ ᱯᱨᱟᱭᱤᱡᱽ, ᱯᱨᱟᱭᱤᱡᱽ᱾ ᱯᱷᱟᱥᱴ ᱯᱨᱟᱭᱤᱡᱽ ᱧᱟᱢ ᱠᱮᱜᱼᱟᱭ᱾ ଟିକେ ପ୍ରତିଯୋଗୀମାନଙ୍କୁ ଆମେ କହିଦେଉଛୁ, ଟିକେ ଦୌଡ଼ା ଦୌଡ଼ି କରିବେ। ଏଇ ମ୍ୟୁଜିକ୍ ଚେୟାର ମାନେ ଇଣ୍ଟରେଷ୍ଟିଂ ଖେଳ ନା, ଟିକେ ଆରାମସେ ଦୌଡ଼ିବେ, ଧୀରେ ଚାଲିବେନି। ᱟᱣ, ᱵᱟᱨ ᱫᱷᱟᱣ ᱫᱟᱹᱲ ᱠᱮᱜᱼᱟ, ᱵᱟᱨ ᱫᱷᱟᱣ᱾ ᱦᱚᱸ᱾ ᱢᱚᱬᱮ ᱫᱷᱟᱣᱮᱢ ᱫᱟᱹᱲ ᱟᱹᱪᱩᱨᱚᱜ ᱥᱮ? ᱟᱨ ᱢᱤᱫᱴᱟᱝ ᱠᱩᱲᱤ ᱧᱮᱞᱮ ᱯᱮ, ᱵᱟᱹᱦᱩ ᱠᱩᱲᱤᱭᱟᱜ ᱥᱟᱡᱟᱣ ᱨᱩᱯ ᱠᱚ ᱟᱹᱰᱤ ᱠᱚᱰᱟᱭ ᱥᱟᱡᱟᱣ ᱠᱟᱱᱟ, ᱢᱟᱥᱠ ᱟᱠᱟᱱᱟᱭ ᱡᱚᱛᱚᱣᱟᱜ᱾ ᱟᱨ ᱱᱩᱠᱩ ᱱᱟᱦᱟᱜ ᱱᱩᱠᱩ᱾